ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱢᱮᱱᱠᱷᱟᱱ ᱛᱮᱦᱮᱧᱟᱜ ᱟᱨ ᱢᱤᱫ ᱱᱟᱣᱟ ᱠᱟᱨᱴᱩᱱ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱟᱨ ᱚᱱᱟ ᱥᱟᱶ ᱥᱟᱶᱛᱮ ᱛᱮᱦᱮᱧᱟᱜ ᱱᱚᱣᱟ ᱵᱷᱤᱰᱤᱭᱳ ᱮᱛᱚᱦᱚᱵ ᱞᱟᱦᱟᱨᱮ ᱢᱤᱫᱴᱟᱝ ᱩᱪᱷᱟᱹᱱ ᱦᱩᱭᱩᱜ ᱠᱟᱱᱟ ᱡᱮ ᱛᱮᱦᱮᱧᱟᱜ ᱱᱚᱣᱟ ᱡᱟᱦᱟᱸ ᱵᱷᱤᱰᱤᱭᱳ ᱛᱮᱭᱟᱨ ᱦᱩᱭ ᱠᱟᱱᱟ, ᱱᱚᱣᱟ ᱵᱷᱤᱰᱤᱭᱳ ᱫᱚ ᱥᱚᱢᱯᱩᱨᱱᱚ ᱠᱟᱞᱯᱚᱱᱤᱠ ᱛᱟᱞᱟᱛᱮ ᱛᱮᱭᱟᱨ ᱦᱩᱭ ᱠᱟᱱᱟ ᱟᱨ ᱱᱚᱣᱟ ᱵᱷᱤᱰᱤᱭᱳ ᱵᱟᱥᱛᱚᱵ ᱨᱮᱱᱟᱜ ᱥᱟᱶᱛᱮ ᱠᱳᱱᱳ ᱢᱤᱞ ᱵᱟᱹᱱᱩᱜ ᱟᱱᱟ᱾ ᱢᱮᱱᱠᱷᱟᱱ ᱮᱱ ᱨᱮᱦᱚᱸ ᱡᱟᱦᱟᱸᱭ ᱠᱚᱣᱟᱜ ᱵᱟᱥᱛᱚᱵ ᱥᱟᱶᱛᱮ ᱱᱚᱣᱟ ᱜᱷᱚᱴᱚᱱᱟ ᱢᱤᱞ ᱢᱮᱱᱟᱜᱼᱟ, ᱚᱱᱟ ᱞᱟᱹᱜᱤᱫ ᱛᱮ ᱟᱹᱰᱤ ᱟᱹᱰᱤ ᱤᱠᱟᱹ ᱟᱨ ᱵᱟᱝ ᱫᱩᱠ ᱞᱮ ᱥᱚᱫᱚᱨ ᱫᱟᱞᱮ᱾ ᱟᱨ ᱚᱱᱟ ᱥᱟᱶ ᱥᱟᱶᱛᱮ ᱱᱚᱣᱟ ᱵᱷᱤᱰᱤᱭᱳ ᱤᱫᱤ ᱠᱟᱛᱮ ᱡᱟᱦᱟᱸᱭᱟᱜ ᱡᱤᱭᱚᱱ ᱠᱟᱹᱦᱱᱤ ᱟᱨ ᱵᱟᱝ ᱡᱟᱦᱟᱸᱭᱟᱜ ᱜᱷᱚᱴᱚᱱᱟ ᱥᱟᱶ ᱡᱩᱫᱤ ᱢᱤᱞᱟᱹᱜ ᱠᱟᱱ ᱠᱷᱟᱱ, ᱚᱱᱟ ᱞᱟᱹᱜᱤᱫ ᱛᱮᱦᱚᱸ ᱟᱞᱮ ᱯᱟᱦᱴᱟ ᱠᱷᱚᱱᱟᱜ ᱫᱩᱠ ᱞᱮ ᱥᱚᱫᱚᱨ ᱫᱟ᱾ ᱪᱮᱫᱟᱜ ᱥᱮ ᱱᱚᱣᱟ ᱫᱚ ᱢᱤᱫᱴᱟᱝ ᱥᱚᱢᱯᱩᱨᱱᱚ ᱠᱟᱞᱯᱚᱱᱤᱠ ᱜᱷᱚᱴᱚᱱᱟ ᱪᱮᱛᱟᱱ ᱨᱮ ᱱᱚᱣᱟ ᱵᱷᱤᱰᱤᱭᱳ ᱫᱚ ᱛᱮᱭᱟᱨ ᱦᱩᱭ ᱠᱟᱱᱟ ᱟᱨ ᱱᱚᱣᱟ ᱵᱷᱤᱰᱤᱭᱳ ᱫᱚ ᱡᱟᱥᱴ ᱟᱯᱮ ᱠᱚ ᱞᱟᱸᱫᱟ ᱦᱚᱪᱚ ᱞᱟᱹᱜᱤᱫ, ᱨᱟᱹᱥᱠᱟᱹ ᱦᱚᱪᱚ ᱞᱟᱹᱜᱤᱫ ᱟᱨ ᱵᱟᱝ ᱮᱱᱴᱟᱨᱴᱮᱱᱢᱮᱱᱴ ᱦᱚᱪᱚ ᱞᱟᱹᱜᱤᱫ ᱛᱮ ᱱᱚᱣᱟ ᱵᱷᱤᱰᱤᱭᱳ ᱫᱚ ᱛᱮᱭᱟᱨ ᱦᱩᱭ ᱠᱟᱱᱟ᱾ ᱛᱚ ᱢᱮᱱᱠᱷᱟᱱ ᱵᱚᱱ ᱧᱮᱞ ᱞᱮᱜᱮ ᱛᱮᱦᱮᱧᱟᱜ ᱵᱷᱤᱰᱤᱭᱳ᱾ ᱪᱤᱞᱤᱭᱟ ᱨᱩᱴᱟᱹ, ᱤᱱᱟᱹᱜ ᱦᱚᱨᱚᱵᱚᱨᱚ ᱵᱤᱨ ᱥᱮᱫ ᱫᱚ ᱚᱠᱟᱛᱮᱢ ᱪᱟᱞᱟᱜ ᱠᱟᱱᱟ ᱫᱷᱟᱣᱲᱟ ᱫᱷᱟᱹᱲᱤ? ᱦᱮᱸᱭᱟ, ᱢᱟᱥᱮ ᱟᱢ ᱫᱚ ᱟᱹᱰᱤ ᱦᱚᱨᱚᱵᱚᱨᱚ ᱜᱤᱧ ᱧᱮᱞᱮᱫ ᱢᱮ ᱫᱚᱭᱟ᱾ ᱢᱟᱥᱮ ᱱᱤᱱᱟᱹᱜ ᱥᱤᱛᱩᱝ ᱨᱮ, ᱱᱚᱣᱟ ᱵᱷᱟᱫᱚᱨ ᱵᱚᱸᱜᱟ ᱴᱷᱟᱭ ᱴᱷᱟᱭ ᱥᱤᱛᱩᱝ ᱨᱮ ᱢᱟᱥᱮ ᱭᱟ ᱵᱤᱨ ᱥᱮᱫ ᱫᱚ ᱤᱱᱟᱹᱜ ᱦᱚᱨᱚᱵᱚᱨᱚ ᱪᱮᱫᱟᱜ ᱮᱢ ᱪᱟᱞᱟᱣ ᱞᱟᱹᱜᱤᱫᱚᱜ ᱠᱟᱱᱟ? ᱭᱟ ᱦᱟᱯᱮ, ᱟᱜᱮ ᱞᱟᱹᱭ ᱛᱟᱞᱟᱝ ᱢᱮ ᱚᱠᱟᱛᱮᱢ ᱪᱟᱞᱟᱜ ᱠᱟᱱᱟ, ᱪᱮᱫ ᱞᱟᱹᱜᱤᱫ ᱮᱢ ᱪᱟᱞᱟᱜ ᱠᱟᱱᱟ, ᱱᱟᱯᱟᱭ ᱥᱟᱺᱦᱤᱡ ᱞᱟᱹᱭ ᱛᱟᱞᱟᱝ ᱢᱮ, ᱟᱨ ᱵᱟᱝᱠᱷᱟᱱ ᱤᱧ ᱦᱚᱸᱞᱟᱝ ᱜᱚᱲᱚᱣᱟᱢᱟᱞᱟᱝ᱾ ᱥᱟᱹᱨᱤ ᱜᱮ ᱪᱮᱫ ᱤᱧ ᱢᱮᱛᱟᱢᱟ ᱴᱟᱠᱞᱟ ᱦᱟᱲᱟᱢ ᱥᱟᱞᱟ, ᱪᱚᱥᱢᱟ ᱦᱚᱨᱚᱜ ᱠᱟᱛᱮ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱭᱟ ᱟᱢ ᱫᱚ᱾ ᱭᱟ ᱟᱢ ᱫᱚ ᱦᱚᱞᱟ ᱢᱟᱫᱷᱮᱨ ᱯᱷᱮᱥᱵᱩᱠ ᱨᱮ ᱵᱟᱢ ᱧᱮᱞ ᱟᱠᱟᱫᱟ? ᱭᱟ ᱟᱵᱚᱨᱮᱱ MLA, MP ᱟᱨ ᱵᱟᱝᱟ ᱡᱚᱱᱚᱯᱨᱚᱛᱤᱱᱤᱫᱷᱤ ᱠᱚ ᱟᱫ ᱟᱠᱟᱱᱟ ᱟᱨ ᱚᱱᱟ ᱠᱷᱟᱹᱛᱤᱨ ᱛᱮ ᱢᱟᱞᱫᱟ ᱨᱮᱱᱟᱜ ᱦᱚᱵᱤᱵᱽᱯᱩᱨ ᱛᱷᱟᱱᱟ ᱨᱮ ᱢᱤᱥᱤᱝ ᱰᱟᱭᱨᱤ ᱠᱚ ᱠᱚᱨᱟᱣ ᱠᱟᱫᱟ ᱠᱚ᱾ ᱢᱟᱥᱮ ᱭᱟ ᱯᱟᱸᱡᱟ ᱛᱮᱜᱮ ᱵᱟᱝ ᱠᱚ ᱧᱟᱢᱚᱜ ᱠᱟᱱᱟ ᱟᱵᱚᱨᱮᱱ ᱟᱹᱫᱤᱵᱟᱹᱥᱤ MLA, MP ᱠᱚ᱾ ᱟᱨ ᱡᱷᱚᱛᱚ ᱠᱚ ᱞᱟᱹᱭ ᱠᱮᱫᱟ ᱡᱮ ᱟᱯᱮᱭᱟᱜ ᱮᱞᱟᱠᱟ ᱨᱮ ᱥᱟᱱᱟᱢ ᱟᱹᱫᱤᱵᱟᱹᱥᱤ MLA, MP ᱠᱚ ᱯᱟᱸᱡᱟ ᱠᱚᱯᱮ ᱡᱟᱦᱟᱸ ᱨᱮᱜᱮ ᱠᱚ ᱛᱟᱦᱮᱱᱟᱠᱚ, ᱪᱮᱫᱟᱜ ᱥᱮ ᱩᱱᱠᱩ ᱫᱚ ᱱᱤᱠᱷᱳᱡᱽ ᱟᱠᱟᱱᱟ ᱠᱚ, ᱵᱟᱝ ᱠᱚ ᱧᱟᱢᱚᱜ ᱠᱟᱱᱟ᱾ ᱟᱨ ᱚᱱᱟ ᱞᱮᱠᱟᱛᱮ ᱤᱧ ᱦᱚᱸ ᱵᱤᱨᱤᱧ ᱪᱟᱞᱟᱜ ᱠᱟᱱᱟ, ᱵᱤᱨ ᱠᱚᱨᱮᱧ ᱯᱟᱸᱡᱟ ᱠᱚᱣᱟ ᱟᱵᱚᱨᱮᱱ ᱟᱹᱫᱤᱵᱟᱹᱥᱤ MLA, MP ᱠᱚ ᱡᱩᱫᱤ ᱢᱮᱱᱟᱜ ᱠᱚ ᱠᱷᱟᱱ, ᱪᱮᱫᱟᱜ ᱥᱮ ᱩᱱᱠᱩᱣᱟᱜ ᱢᱟ ᱫᱮᱠᱷᱟ ᱯᱟᱛᱛᱟ ᱜᱮ ᱵᱟᱝ ᱧᱟᱢᱚᱜ ᱠᱟᱱᱟ᱾ ᱚᱠᱟ ᱨᱮᱠᱚ ᱠᱤᱰᱱᱟᱯ ᱠᱮᱫ ᱠᱚᱣᱟ ᱥᱮ ᱪᱤᱠᱟᱹ ᱠᱮᱫ ᱠᱚᱣᱟ ᱥᱮᱠᱚ ᱟᱫ ᱠᱮᱫ ᱠᱚᱣᱟ, ᱚᱠᱚᱭ ᱤᱫᱤ ᱠᱮᱫ ᱠᱚᱣᱟᱭ, ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱜᱮ ᱛᱚ ᱱᱚᱣᱟ ᱟᱵᱚᱣᱟᱜ ᱵᱤᱨ ᱥᱮᱫ ᱤᱧ ᱫᱷᱟᱣᱲᱟ ᱫᱷᱟᱹᱲᱤ ᱯᱟᱸᱡᱟᱧ ᱪᱟᱞᱟᱜ ᱠᱟᱱᱟ, ᱟᱵᱚᱨᱮᱱ ᱟᱹᱫᱤᱵᱟᱹᱥᱤ MLA, MP ᱠᱚ ᱡᱩᱫᱤ ᱚᱱᱛᱮ ᱨᱮ ᱩᱠᱩ ᱠᱟᱛᱮ ᱢᱮᱱᱟᱜ ᱠᱚ ᱠᱷᱟᱱ᱾ ᱫᱚᱭᱟ ᱨᱩᱴᱷᱤᱭᱟᱹ, ᱩᱱᱠᱩ ᱫᱚ ᱵᱤᱨ ᱨᱮ ᱯᱟᱸᱡᱟ ᱠᱟᱛᱮᱢ ᱧᱟᱢ ᱠᱚᱨᱮ ᱥᱮ ᱛᱷᱩᱲᱤ᱾ ᱭᱟ, ᱩᱱᱠᱩ ᱫᱚ ᱟᱵᱚ ᱟᱛᱳ ᱠᱚᱨᱮ ᱯᱟᱸᱡᱟ ᱠᱚᱢ᱾ ᱟᱛᱳ ᱨᱮᱢ ᱯᱟᱸᱡᱟ ᱞᱮᱠᱚ ᱠᱷᱟᱱ ᱩᱱᱠᱩ ᱫᱚᱢ ᱧᱟᱢ ᱠᱚᱣᱟ᱾ ᱟᱨ ᱥᱟᱹᱨᱤᱜᱮ, ᱚᱱᱟ ᱡᱟᱦᱟᱸᱢ ᱞᱟᱹᱭ ᱫᱟ ᱥᱮ, ᱚᱱᱟ ᱫᱚ ᱤᱧᱦᱚᱸ ᱯᱷᱮᱥᱵᱩᱠ ᱨᱮᱫᱚᱧ ᱠᱚᱭᱚᱜ ᱠᱟᱣᱫᱟ᱾ ᱡᱮ ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱠᱚᱠᱚ ᱢᱤᱥᱤᱝ ᱟᱠᱟᱱᱟ ᱠᱚ, ᱥᱮᱠᱚ ᱟᱫ ᱟᱠᱟᱱᱟ, ᱥᱮᱠᱚ ᱱᱤᱠᱷᱳᱡᱽ ᱟᱠᱟᱱᱟ, ᱵᱟᱝ ᱠᱚ ᱧᱟᱢᱚᱜ ᱠᱟᱱᱟ ᱯᱟᱸᱡᱟᱛᱮ᱾ ᱥᱟᱹᱨᱤᱜᱮ ᱭᱟ, ᱚᱵᱟᱠ ᱢᱤᱫᱴᱟᱝ ᱜᱷᱚᱴᱚᱱᱟ᱾ ᱭᱟ, ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱠᱚᱫᱚ ᱠᱚ ᱚᱠᱟᱭᱮᱱᱟ ᱠᱚᱭᱟ? ᱥᱟᱹᱨᱤᱜᱮ ᱭᱟ, ᱤᱧ ᱦᱚᱸ ᱫᱤᱥᱟᱹ ᱜᱮ ᱵᱟᱹᱧ ᱫᱤᱥᱟᱹᱭᱮᱫ ᱠᱚᱣᱟ᱾ ᱱᱤᱛᱚᱜ ᱜᱚᱴᱟ ᱯᱟᱠᱟᱲ ᱜᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱟᱞᱟᱜ ᱠᱟᱱᱟ ᱭᱟ, ᱢᱮᱱᱠᱷᱟᱱ ᱚᱠᱟ ᱡᱟᱭᱜᱟ ᱨᱮᱦᱚᱸ ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱪᱟᱞᱟᱣ ᱜᱮ ᱵᱟᱹᱧ ᱧᱮᱞᱮᱫ ᱠᱚᱫᱚ, ᱩᱱᱠᱩ ᱟᱹᱫᱤᱵᱟᱹᱥᱤ ᱡᱟᱦᱟᱸᱭ ᱴᱷᱮᱱ ᱠᱚ ᱱᱟᱦᱟᱪᱟᱨ ᱦᱚᱪᱚᱜ ᱠᱟᱱᱟ ᱠᱚ, ᱩᱱᱠᱩ ᱴᱷᱮᱱ᱾ ᱚᱱᱟ ᱜᱮᱛᱚᱭᱟ ᱠᱟᱛᱷᱟ ᱫᱚ, ᱡᱟᱦᱟᱸ ᱨᱮᱜᱮ ᱟᱵᱚ ᱟᱹᱫᱤᱵᱟᱹᱥᱤ ᱠᱚᱠᱚ ᱱᱟᱦᱟᱪᱟᱨ ᱦᱚᱪᱚᱜᱼᱟ, ᱭᱟ, ᱚᱸᱰᱮ ᱜᱮ ᱵᱟᱠᱚ ᱧᱮᱞᱚᱜ ᱠᱟᱱ ᱫᱚ ᱟᱹᱫᱤᱵᱟᱹᱥᱤ ᱮᱢᱮᱞᱮ ᱮᱢᱯᱤ ᱟᱨ ᱵᱟᱝ ᱡᱚᱱᱚᱯᱨᱚᱛᱤᱱᱤᱫᱷᱤ ᱠᱚ᱾ ᱟᱨ ᱡᱚᱠᱷᱚᱱ ᱵᱷᱳᱴ ᱥᱳᱨᱳᱜᱼᱟ, ᱛᱚᱠᱷᱚᱱ ᱫᱚᱠᱚ ᱞᱟᱹᱭᱟ, ᱟᱯᱮ ᱟᱛᱳ ᱨᱮ ᱛᱤᱱᱟᱹᱜ ᱜᱟᱱ ᱦᱟᱺᱰᱤ ᱫᱚᱨᱠᱟᱨᱟ, ᱛᱤᱱᱟᱹᱜ ᱜᱟᱱ ᱯᱟᱹᱣᱨᱟᱹ ᱫᱚᱨᱠᱟᱨᱟ, ᱟᱨ ᱛᱤᱱᱟᱹᱜ ᱜᱟᱱ ᱡᱮᱞ ᱪᱟᱠᱷᱱᱟ ᱫᱚᱨᱠᱟᱨᱟ, ᱱᱤᱝᱠᱟᱹᱱᱟᱜ ᱠᱚ ᱞᱟᱹᱭᱟᱠᱚ᱾ ᱛᱤᱱᱟᱹᱜ ᱯᱮ ᱞᱟᱹᱭᱟ, ᱩᱱᱟᱹᱜ ᱜᱮᱞᱮ ᱮᱢᱟ ᱯᱮᱭᱟ᱾ ᱟᱨ ᱱᱤᱛᱚᱜ ᱡᱚᱠᱷᱚᱱ ᱟᱹᱫᱤᱵᱟᱹᱥᱤ ᱠᱚ ᱱᱟᱦᱟᱪᱟᱨ ᱦᱚᱪᱚᱜ ᱠᱟᱱᱟ, ᱭᱟ, ᱛᱚᱠᱷᱚᱱ ᱫᱚ ᱵᱟᱝ ᱠᱚ ᱧᱮᱞᱚᱜ ᱠᱟᱱ ᱫᱚ ᱟᱵᱚ ᱟᱹᱫᱤᱵᱟᱹᱥᱤ ᱮᱢᱮᱞᱮ ᱮᱢᱯᱤ ᱠᱚᱫᱚ ᱭᱟ᱾ ᱦᱮᱸ, ᱟᱨ ᱚᱸᱰᱮ ᱡᱟᱦᱟᱸ ᱞᱮᱠᱟᱢ ᱞᱟᱹᱭᱮᱫ ᱫᱚ, ᱟᱛᱳ ᱨᱤᱧ ᱯᱟᱸᱡᱟ ᱠᱚᱣᱟ, ᱭᱟ, ᱟᱛᱳ ᱨᱮ ᱯᱟᱸᱡᱟ ᱯᱟᱸᱡᱟ ᱛᱤᱧ ᱞᱟᱸᱜᱟᱭᱮᱱᱟ᱾ ᱵᱟᱡᱟᱨ ᱠᱚᱨᱮ, ᱢᱟᱨᱠᱮᱴ ᱠᱚᱨᱮ, ᱦᱟᱴ ᱠᱚᱨᱮ, ᱵᱟᱡᱟᱨ ᱠᱚᱨᱮ, ᱟᱨ ᱚᱱᱟ ᱥᱟᱶ ᱥᱟᱶᱛᱮ ᱪᱮᱫ ᱤᱧ ᱞᱟᱹᱭᱟ ᱭᱟ, ᱟᱵᱚ ᱟᱛᱳ ᱨᱮᱱᱟᱜ ᱯᱨᱚᱛᱤᱴᱤ ᱵᱟᱛᱷᱨᱩᱢ ᱨᱤᱧ ᱯᱟᱸᱡᱟ ᱠᱮᱫ ᱠᱚᱣᱟ ᱭᱟ, ᱢᱮᱱᱠᱷᱟᱱ ᱚᱠᱟ ᱨᱮᱦᱚᱸ ᱵᱟᱹᱧ ᱧᱟᱢ ᱞᱮᱫ ᱠᱚᱫᱚ ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱠᱚᱫᱚ ᱭᱟ᱾ ᱪᱮᱫ ᱟᱫᱚ ᱭᱟ, ᱵᱟᱛᱷᱨᱩᱢ ᱨᱮᱦᱚᱸ ᱯᱟᱸᱡᱟ ᱠᱮᱫ ᱠᱚᱣᱟ ᱟᱵᱚᱨᱮᱱ ᱮᱢᱮᱞᱮ ᱮᱢᱯᱤ ᱠᱚ, ᱵᱟᱛᱷᱨᱩᱢ ᱨᱮᱦᱚᱸ ᱵᱟᱹᱱᱩᱜ ᱠᱚᱣᱟ᱾ ᱢᱟᱥᱮ ᱭᱟ, ᱪᱮᱫ ᱤᱧ ᱞᱟᱹᱭᱟᱢᱟ, ᱟᱢ ᱢᱟ ᱵᱟᱛᱷᱨᱩᱢ ᱨᱮᱢ ᱯᱟᱸᱡᱟ ᱠᱮᱫ ᱠᱚᱣᱟ᱾ ᱢᱮ ᱟᱞᱮ ᱫᱚ ᱪᱮᱫ ᱤᱧ ᱞᱟᱹᱭᱟᱢᱟ, ᱵᱟᱛᱷᱨᱩᱢ ᱞᱟᱹᱜᱤᱫ ᱛᱮ ᱯᱩᱭᱥᱟᱹ ᱞᱮ ᱮᱢ ᱞᱮᱫᱟ, ᱢᱮᱱᱠᱷᱟᱱ ᱚᱱᱟ ᱵᱟᱛᱷᱨᱩᱢ ᱦᱚᱸ ᱵᱟᱝ ᱠᱚ ᱡᱩᱛ ᱠᱟᱜ ᱞᱮ ᱫᱚᱭᱟ᱾ ᱟᱨ ᱱᱤᱛᱚᱜ ᱦᱟᱱᱟ ᱫᱚ ᱵᱟᱝ ᱱᱚᱣᱟᱢ ᱞᱟᱹᱭᱫᱟ, ᱵᱟᱛᱷᱨᱩᱢ ᱨᱤᱧ ᱯᱟᱸᱡᱟᱭᱮᱫ ᱠᱚᱣᱟ᱾ ᱢᱟᱥᱮ ᱭᱟ, ᱟᱨ ᱱᱩᱠᱩ ᱦᱚᱭᱛᱳ ᱡᱩᱫᱤ ᱵᱤᱨ ᱮᱢ ᱪᱟᱞᱟᱜᱼᱟ, ᱭᱟ, ᱵᱤᱨ ᱨᱮᱦᱚᱸ ᱯᱟᱸᱡᱟᱛᱮ ᱵᱟᱢ ᱧᱟᱢ ᱠᱚᱣᱟ᱾ ᱚᱠᱚ ᱵᱟᱲᱟᱭ ᱚᱠᱟᱨᱮ ᱢᱮᱱᱟᱜ ᱠᱚᱣᱟ᱾ ᱥᱟᱞᱟ ᱵᱷᱟᱜᱮ ᱵᱷᱟᱜᱮ ᱦᱚᱲ, ᱪᱮᱫ ᱤᱧ ᱞᱟᱹᱭᱟᱢᱟ, ᱭᱟ, ᱱᱤᱡᱮ ᱫᱚ ᱵᱷᱳᱴ ᱮᱢ ᱜᱩᱡᱩᱜ ᱢᱮ, ᱟᱠᱚ ᱫᱟᱲᱮ ᱦᱚᱪᱚ ᱠᱚᱢ, ᱟᱨ ᱟᱠᱚ ᱫᱚ ᱮᱠᱫᱚᱢ ᱦᱟᱱᱮ ᱮᱢᱮᱞᱮ ᱮᱢᱯᱤ ᱠᱟᱛᱮᱫ ᱢᱟᱨᱟᱝ ᱢᱟᱨᱟᱝ ᱯᱟᱠᱟ ᱫᱟᱞᱟᱱ ᱨᱮ ᱵᱚᱞᱚ ᱜᱤᱰᱤ ᱠᱚᱜᱼᱟ ᱠᱚ, ᱟᱨ ᱱᱤᱛᱚᱜ ᱫᱚ ᱟᱢᱟᱜ ᱡᱟᱦᱟᱱᱟᱜ ᱠᱟᱛᱷᱟ ᱟᱸᱡᱚᱢ ᱜᱮ ᱵᱟᱠᱚ ᱟᱸᱡᱚᱢᱟ ᱭᱟ ᱥᱟᱞᱟ᱾ ᱭᱟ, ᱤᱧ ᱫᱚ ᱚᱱᱟ ᱛᱤᱧ ᱨᱟᱹᱜᱤ ᱟᱹᱲᱤᱥᱚᱜᱼᱟ ᱥᱟᱞᱟ᱾ ᱯᱟᱹᱴᱤ ᱠᱚᱣᱟᱜ ᱢᱤᱴᱤᱝ ᱢᱤᱪᱷᱤᱞ ᱠᱚᱨᱮ ᱫᱚ ᱪᱟᱞᱟᱣ ᱜᱮ ᱟᱞᱚᱢ ᱪᱟᱞᱟᱜᱼᱟ, ᱟᱨ ᱯᱟᱹᱴᱤ ᱠᱚ ᱪᱮᱫ ᱮᱢ ᱢᱮᱛᱟ ᱠᱚᱣᱟ, ᱦᱚᱸᱜᱼᱚ ᱱᱤᱝᱠᱟᱹ ᱟᱢᱟᱜ ᱠᱟᱛᱷᱟ ᱜᱮ ᱵᱟᱠᱚ ᱟᱸᱡᱚᱢᱟ ᱭᱟ ᱢᱟᱥᱮ᱾ ᱦᱳᱭ ᱭᱟ, ᱵᱟᱛᱷᱨᱩᱢ ᱨᱮᱦᱚᱸᱧ ᱯᱟᱸᱡᱟ ᱠᱮᱫ ᱠᱚᱣᱟ, ᱢᱮᱱᱠᱷᱟᱱ ᱧᱟᱢ ᱜᱮ ᱵᱟᱹᱧ ᱧᱟᱢ ᱞᱮᱫ ᱠᱚᱣᱟ᱾ ᱪᱮᱫ ᱤᱧ ᱢᱮᱛᱟᱢᱟ ᱭᱟ ᱢᱟᱥᱮ, ᱟᱵᱚᱨᱮᱱ ᱮᱢᱮᱞᱮ ᱮᱢᱯᱤ ᱠᱚ ᱚᱵᱚᱥᱛᱟ ᱫᱚ ᱱᱚᱜᱼᱚ ᱱᱚᱝᱠᱟ᱾ ᱭᱟ, ᱱᱤᱛᱚᱜ ᱱᱤᱭᱟᱹ ᱦᱚᱸᱠᱚ ᱞᱟᱹᱭ ᱠᱟᱫᱟ ᱵᱟᱝᱢᱟ ᱡᱟᱦᱟᱸᱭ ᱜᱮ ᱟᱵᱚᱨᱮᱱ ᱟᱹᱫᱤᱵᱟᱹᱥᱤ ᱮᱢᱮᱞᱮ ᱮᱢᱯᱤ ᱠᱚᱯᱮ ᱯᱟᱸᱡᱟ ᱧᱟᱢ ᱫᱟᱲᱮᱭᱟᱠᱚᱣᱟ, ᱩᱱᱠᱩ ᱵᱟᱠᱷᱨᱟ ᱥᱤᱨᱯᱟᱹ ᱢᱮᱱᱟᱜᱼᱟ᱾ ᱟᱨ ᱤᱧ ᱚᱱᱟ ᱥᱤᱨᱯᱟᱹ ᱦᱟᱢᱮᱴ ᱞᱟᱹᱜᱤᱫ ᱜᱮᱛᱮ ᱤᱧ ᱫᱚ ᱵᱤᱨ ᱥᱮᱫ ᱫᱷᱟᱣᱲᱟ ᱫᱷᱟᱣᱲᱤᱧ ᱪᱟᱞᱟᱜ ᱠᱟᱱᱟ᱾ ᱪᱚᱞᱚ, ᱟᱢ ᱡᱩᱫᱤᱢ ᱜᱚᱲᱚᱣᱟᱹᱧ ᱠᱷᱟᱱ ᱫᱚ ᱵᱷᱟᱜᱮ ᱥᱤᱨᱯᱟᱹ ᱨᱮᱱᱟᱜ ᱦᱟᱹᱴᱤᱧ ᱞᱟᱝ ᱮᱢᱟᱫ ᱢᱮᱭᱟ, ᱟᱨ ᱵᱟᱝᱠᱷᱟᱱ ᱫᱚ ᱚᱱᱟ ᱥᱤᱨᱯᱟᱹ ᱫᱚ ᱤᱧ ᱮᱠᱞᱟ ᱛᱮᱜᱮᱧ ᱦᱟᱛᱟᱣᱟ᱾ ᱪᱟᱞᱟᱜ ᱟᱢ ᱥᱮ ᱵᱟᱢ ᱪᱟᱞᱟᱜᱼᱟ? ᱢᱟ ᱞᱚᱜᱚᱱ ᱰᱤᱥᱟᱭᱤᱰ ᱠᱟᱛᱮ ᱞᱟᱹᱭ ᱜᱚᱫ ᱟᱹᱧ ᱛᱟᱞᱟᱝ ᱢᱮ᱾ ᱥᱟᱹᱨᱤᱜᱮ, ᱤᱧ ᱫᱚ ᱟᱹᱰᱤ ᱨᱟᱹᱜᱤᱧ ᱧᱮᱞᱮᱫ ᱠᱚᱣᱟ ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱟᱨ ᱵᱟᱝ ᱡᱚᱱᱚᱯᱨᱚᱛᱤᱱᱤᱫᱷᱤ ᱠᱚ᱾ ᱭᱟ, ᱱᱤᱛᱚᱜ ᱡᱩᱫᱤᱢ ᱧᱮᱞᱟ, ᱟᱵᱚ ᱟᱡᱚᱫᱤᱭᱟᱹ ᱥᱮᱸᱫᱽᱨᱟ ᱥᱩᱛᱟᱹᱱ ᱴᱟᱺᱰᱤ ᱠᱚ ᱨᱮᱡᱮᱫ ᱵᱚᱱᱟ, ᱫᱮᱣᱪᱟ ᱯᱚᱪᱟᱢᱤ ᱨᱮ ᱠᱚᱭᱞᱟ ᱠᱷᱚᱱᱤ ᱧᱩᱛᱩᱢ ᱠᱟᱛᱮ ᱦᱟᱥᱟ ᱠᱚ ᱨᱮᱡᱮᱫ ᱵᱚᱱᱟ ᱠᱚ, ᱟᱢᱵᱟᱲᱤ, ᱞᱚᱫᱟᱵᱟᱲᱤ, ᱪᱚᱯᱲᱟ ᱨᱮ ᱡᱟᱦᱟᱸ ᱜᱷᱚᱴᱚᱱᱟ ᱦᱩᱭᱱᱟ, ᱟᱹᱫᱤᱵᱟᱹᱥᱤ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱦᱩᱭᱱᱟ, ᱱᱤᱛᱚᱜ ᱥᱟᱱᱛᱟᱲᱤ ᱮᱰᱩᱠᱮᱥᱚᱱ ᱵᱳᱨᱰ ᱵᱟᱹᱱᱩᱜᱼᱟ, ᱱᱤᱛᱚᱜ ᱯᱷᱮᱠ ᱮᱥᱴᱤ ᱥᱟᱨᱴᱤᱯᱷᱤᱠᱮᱴ ᱛᱮ ᱮᱥᱮᱫ ᱪᱟᱵᱟᱜ ᱠᱟᱱᱟ᱾ ᱟᱨ ᱚᱱᱟ ᱥᱟᱶ ᱥᱟᱶᱛᱮ ᱟᱨᱦᱚᱸ ᱡᱩᱫᱤ ᱱᱤᱛᱚᱜ ᱮᱢ ᱧᱮᱞᱟ, ᱡᱟᱦᱟᱸᱭ ᱥᱟᱱᱛᱟᱲᱤ ᱢᱤᱰᱤᱭᱟᱢ ᱛᱮ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱯᱟᱲᱦᱟᱜ ᱠᱟᱱᱟ, ᱱᱩᱠᱩ ᱱᱤᱛᱚᱜ ᱢᱟᱪᱮᱫ ᱵᱟᱠᱚ ᱧᱟᱢᱮᱫ ᱠᱚᱣᱟ, ᱵᱳᱭ ᱵᱟᱠᱚ ᱧᱟᱢ ᱮᱫᱟ, ᱟᱨ ᱵᱟᱝ ᱥᱚᱴᱷᱤᱠ ᱥᱚᱢᱚᱭ ᱨᱮ ᱥᱚᱴᱷᱤᱠ ᱥᱠᱩᱞ ᱨᱮᱱᱟᱜ ᱯᱚᱨᱤᱠᱟᱴᱷᱟᱢᱳ ᱵᱟᱹᱱᱩᱜ ᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱱᱮ ᱦᱟᱹᱵᱤᱡ ᱫᱚ ᱨᱚᱲ ᱜᱮ ᱵᱟᱠᱚ ᱨᱚᱲᱮᱫ ᱫᱚ ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱠᱚ᱾ ᱥᱟᱞᱟ ᱨᱟᱸᱜᱟᱣ ᱜᱮᱢ ᱵᱩᱡᱷᱟᱹᱣ ᱜᱚᱫᱟ᱾ ᱪᱮᱫ ᱮᱢ ᱢᱮᱛᱟ ᱠᱚᱣᱟ, ᱱᱩᱠᱩ ᱱᱤᱛᱚᱜ ᱜᱮ ᱯᱟᱸᱡᱟ ᱩᱰᱩᱠ ᱦᱩᱭᱩᱜ ᱛᱟᱵᱚᱱᱟ, ᱟᱨ ᱵᱟᱠᱷᱟᱱ ᱡᱩᱫᱤ ᱵᱟᱠᱚ ᱧᱟᱢᱚᱜᱼᱟ, ᱟᱨᱦᱚᱸ ᱟᱠᱚ ᱛᱮᱦᱚᱸ ᱡᱩᱫᱤ ᱵᱟᱠᱚ ᱨᱚᱲᱟ ᱡᱟᱦᱟᱱᱟᱜ, ᱛᱟᱦᱚᱞᱮ ᱫᱟᱨᱟᱭ ᱠᱟᱱ ᱵᱷᱳᱴ ᱨᱮ ᱩᱱᱠᱩ ᱫᱚ ᱪᱮᱫ ᱵᱮᱵᱚᱥᱛᱷᱟ ᱦᱩᱭᱩᱜᱼᱟ, ᱚᱱᱟ ᱫᱚ ᱤᱧ ᱜᱤᱧ ᱵᱟᱰᱟᱭᱟ᱾ ᱦᱳᱭ, ᱦᱳᱭ, ᱭᱟ, ᱱᱤᱛ ᱫᱚ ᱚᱱᱟ ᱴᱷᱤᱠ ᱠᱟᱛᱷᱟᱢ ᱞᱟᱹᱭ ᱠᱟᱫ ᱛᱟᱞᱟᱝᱟ᱾ ᱱᱩᱠᱩ ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱠᱚᱫᱚ ᱠᱚ ᱱᱚᱝᱠᱟᱱ ᱜᱮᱭᱟ᱾ ᱭᱟ, ᱟᱢ ᱵᱷᱳᱴ ᱮᱢ ᱠᱟᱛᱮ, ᱛᱟᱯᱟᱢ ᱠᱷᱟᱹᱯᱟᱹᱨᱤ ᱠᱟᱛᱮ ᱫᱟᱲᱮ ᱦᱚᱪᱚᱭᱮᱢ, ᱟᱨ ᱟᱠᱚ ᱫᱚ ᱥᱟᱞᱟ ᱵᱤᱫᱷᱟᱱ ᱥᱚᱵᱷᱟ ᱨᱮ, ᱯᱟᱨᱞᱟᱢᱮᱱᱴ ᱨᱮ ᱪᱟᱞᱟᱣ ᱠᱟᱛᱮ ᱵᱩᱲᱟᱹ ᱟᱹᱜᱩᱞ ᱠᱚ ᱪᱚᱯᱚᱡ ᱦᱚᱪᱚ ᱢᱮᱭᱟ᱾ ᱥᱟᱞᱟ ᱪᱮᱫ ᱮᱢ ᱞᱟᱹᱭ ᱟᱠᱚᱣᱟ? ᱱᱤᱛᱚᱜ ᱭᱟ ᱢᱤᱫᱴᱟᱝ ᱠᱟᱛᱷᱟ ᱵᱟᱠᱚ ᱨᱚᱲᱮᱫ ᱫᱚ ᱥᱟᱞᱟ᱾ ᱟᱪᱪᱷᱟ, ᱡᱟ ᱠᱟᱱ ᱜᱮ, ᱡᱟᱦᱟᱸ ᱠᱟᱱ ᱜᱮ, ᱪᱚᱞᱚ, ᱭᱟ, ᱥᱤᱨᱯᱟᱹ ᱡᱩᱫᱤ ᱞᱟᱝ ᱦᱟᱢᱮᱴ ᱠᱷᱟᱱ, ᱛᱟᱦᱚᱞᱮ ᱪᱚᱞᱚ, ᱟᱞᱟᱝ ᱦᱚᱸ ᱚᱱᱟ ᱵᱤᱨ ᱥᱮᱫ ᱜᱮᱞᱟᱝ ᱯᱟᱸᱡᱟ ᱠᱚᱣᱟ᱾ ᱯᱟᱞᱮᱱ ᱵᱤᱨ ᱠᱚᱨᱮ ᱞᱟᱴᱟ ᱢᱟᱴᱟ ᱠᱚᱨᱮ ᱠᱚ ᱩᱠᱩ ᱠᱟᱱᱟ ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱠᱚ᱾ ᱟᱫᱚ ᱭᱟ, ᱵᱤᱨ ᱛᱮ ᱯᱟᱸᱡᱟ ᱞᱟᱝ ᱪᱟᱞᱟᱜ ᱠᱷᱟᱱ, ᱭᱟ, ᱠᱩᱰᱤ ᱠᱚᱫᱚ ᱵᱟᱢ ᱟᱹᱜᱩ ᱞᱮᱫ ᱫᱚ? ᱯᱟᱞᱮᱱ ᱚᱱᱟ ᱵᱩᱱᱩᱢ ᱵᱷᱩᱜᱟᱹᱜ ᱠᱚᱨᱮ ᱠᱚ ᱵᱚᱞᱚ ᱢᱚᱞᱚ ᱟᱠᱟᱱ ᱠᱷᱟᱱ, ᱛᱟᱦᱚᱞᱮ ᱚᱸᱰᱮ ᱠᱷᱚᱱ ᱦᱚᱸ ᱛᱟᱲᱟᱣ ᱠᱟᱛᱮ ᱦᱚᱞᱮ ᱞᱟᱝ ᱛᱩᱫ ᱠᱚᱣᱟ ᱞᱟᱝ᱾ ᱠᱩᱰᱤ ᱦᱚᱸᱞᱟᱝ ᱤᱫᱤᱭᱟ, ᱵᱩᱡᱷᱟᱹᱣ? ᱛᱚᱵᱮ ᱟᱱᱟᱜ ᱯᱟᱸᱡᱟ ᱨᱮ ᱥᱚᱴᱷᱤᱠᱚᱜ ᱛᱟᱞᱟᱝᱟ᱾ ᱟᱨ ᱵᱟᱠᱷᱟᱱ ᱥᱟᱞᱟ ᱡᱩᱫᱤ ᱚᱱᱟ ᱵᱩᱱᱩᱢ ᱵᱷᱩᱜᱟᱹᱜ ᱠᱚᱨᱮ ᱠᱚ ᱵᱚᱞᱚ ᱟᱠᱟᱱ ᱠᱷᱟᱱ, ᱯᱳᱞ ᱵᱷᱩᱜᱟᱹᱜ ᱠᱚᱨᱮ ᱠᱚ ᱵᱚᱞᱚ ᱟᱠᱟᱱ, ᱚᱱᱟ ᱠᱷᱚᱱ ᱪᱤᱠᱟᱹᱛᱮᱢ ᱯᱟᱸᱡᱟ ᱛᱩᱫᱮᱭᱟ? ᱟᱨ ᱡᱩᱫᱤ ᱵᱟᱢ ᱯᱟᱸᱡᱟ ᱛᱩᱫᱮᱭᱟ, ᱥᱤᱨᱯᱟᱹ ᱦᱚᱸ ᱪᱤᱠᱟᱹᱛᱮᱢ ᱧᱟᱢᱮᱭᱟ? ᱦᱳᱭ, ᱦᱳᱭ, ᱱᱤᱛᱚᱜ ᱚᱱᱟ ᱴᱷᱤᱠ ᱠᱟᱛᱷᱟᱢ ᱞᱟᱹᱭ ᱟᱠᱟᱫ ᱛᱟᱞᱟᱝᱟ᱾ ᱠᱩᱰᱤ ᱫᱚ ᱱᱤᱦᱟᱹᱛ ᱜᱮ ᱤᱫᱤ ᱛᱮᱜᱮ ᱦᱩᱭᱩᱜ ᱛᱟᱞᱟᱝᱟ᱾ ᱟᱨ ᱞᱟᱴᱟ ᱠᱚ ᱢᱟᱜ ᱯᱷᱟᱨᱪᱟ ᱞᱟᱹᱜᱤᱫ ᱴᱟᱸᱜᱟ ᱠᱟᱹᱴᱷᱟᱹᱨᱤ ᱤᱫᱤ ᱦᱩᱭᱩᱜ ᱛᱟᱞᱟᱝᱟ᱾ ᱪᱮᱫᱟᱜ ᱥᱮ ᱯᱟᱞᱮᱱ ᱞᱟᱴᱟ ᱵᱷᱤᱛᱤᱨ ᱨᱮ ᱩᱠᱩ ᱠᱟᱛᱮ ᱢᱮᱱᱟᱜ ᱠᱚᱣᱟ, ᱢᱟᱜ ᱯᱷᱟᱨᱪᱟ ᱠᱟᱛᱮ ᱞᱟᱝ ᱯᱟᱸᱡᱟ ᱠᱚᱣᱟ ᱟᱨ ᱠᱩᱰᱤ ᱛᱮᱫᱚ ᱜᱚᱰᱚ ᱞᱮᱠᱟ ᱞᱟᱝ ᱛᱟᱲᱟᱣ ᱛᱟᱲᱟᱣ ᱛᱮᱞᱟᱝ ᱛᱟᱲᱟᱣ ᱛᱤᱭᱳᱜ ᱠᱚᱣᱟ ᱟᱨ ᱵᱟᱝ ᱛᱟᱲᱟᱣ ᱠᱟᱛᱮ ᱞᱟᱝ ᱩᱰᱩᱝ ᱟᱹᱜᱩ ᱠᱚᱣᱟ ᱞᱟᱝ, ᱟᱨ ᱵᱟᱠᱷᱟᱱ ᱱᱩᱠᱩ ᱫᱚ ᱯᱟᱞᱮᱱ ᱧᱟᱢ ᱜᱮ ᱵᱟᱞᱟᱝ ᱧᱟᱢ ᱠᱚᱣᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱱᱤᱝᱠᱟᱹ ᱜᱮᱞᱟᱝ ᱨᱚᱯᱚᱲᱟ ᱞᱟᱝ᱾ ᱪᱚᱞᱚ ᱟᱜᱮ ᱚᱲᱟᱜ ᱞᱟᱝ ᱪᱟᱞᱟᱜᱼᱟ, ᱢᱤᱫ ᱥᱟᱶ ᱛᱮᱞᱟᱝ ᱨᱩᱣᱟᱹᱲ ᱞᱮᱱ ᱜᱮ ᱟᱨ ᱠᱩᱰᱤ ᱠᱚ ᱟᱹᱜᱩ ᱠᱟᱛᱮ ᱞᱟᱝ ᱦᱤᱡᱩᱜᱼᱟ ᱟᱨ ᱞᱟᱝ ᱯᱟᱸᱡᱟ ᱠᱚᱣᱟ ᱟᱵᱚᱨᱮᱱ ᱱᱤᱠᱷᱳᱡᱽ ᱟᱠᱟᱱ ᱟᱹᱫᱤᱵᱟᱹᱥᱤ MLA, MP ᱟᱨ ᱵᱟᱝ ᱡᱚᱱᱚᱯᱨᱚᱛᱤᱱᱤᱫᱷᱤ ᱠᱚ᱾